ᱡᱚᱦᱟᱨ ᱜᱮ ᱥᱟᱱᱟᱢ ᱠᱚ᱾ ᱢᱤᱫᱴᱮᱡ ᱟᱨᱦᱚᱸ ᱟᱵᱚ ᱠᱚ ᱛᱟᱞᱟᱨᱮ ᱢᱤᱫᱴᱮᱡ ᱠᱷᱚᱵᱚᱨᱤᱧ ᱟᱹᱜᱩ ᱠᱟᱫᱟ ᱟᱹᱫᱤᱵᱟᱹᱥᱤ ᱞᱟᱹᱜᱤᱫ ᱛᱮ᱾ ᱵᱚᱞᱮ ᱟᱭᱢᱟ ᱟᱹᱰᱤ ᱫᱩᱠ ᱞᱮᱠᱟᱱ ᱠᱟᱛᱷᱟ ᱠᱟᱱᱟ ᱡᱮ ᱵᱚᱞᱮ ᱱᱤᱛ ᱦᱚᱸ ᱟᱹᱫᱤᱵᱟᱹᱥᱤ ᱦᱚᱲ ᱵᱚᱞᱮ ᱰᱟᱹᱱ ᱨᱮᱠᱚ ᱵᱤᱥᱣᱟᱹᱥᱚᱜ ᱠᱟᱱᱟ᱾ ᱚᱱᱠᱟ ᱜᱮ ᱢᱤᱫᱴᱮᱱ ᱠᱷᱚᱵᱚᱨ ᱧᱟᱢᱚᱜ ᱠᱟᱱᱟ, ᱱᱤᱭᱟᱹ ᱫᱚ ᱰᱩᱢᱠᱟ ᱨᱮᱱᱟᱜ, ᱡᱚ ᱟᱯᱮ ᱯᱮ ᱧᱮᱞ ᱫᱟᱲᱮᱭᱟᱜ ᱠᱟᱱᱟ ᱵᱮᱠᱜᱨᱟᱣᱩᱱᱰ ᱨᱮ ᱢᱮᱱᱟᱜᱼᱟ᱾ ᱰᱩᱢᱠᱟ ᱨᱮᱱᱟᱜ ᱨᱟᱱᱮᱥᱣᱚᱨ ᱛᱷᱟᱱᱟ ᱚᱱᱛᱚᱨᱜᱚᱛ ᱵᱚᱨᱟ ᱵᱟᱛᱷᱟᱱ ᱦᱚᱲ ᱟᱛᱳ ᱨᱮ ᱱᱤᱭᱟᱹ ᱫᱚ ᱜᱷᱚᱴᱱᱟ ᱦᱩᱭᱱᱟ᱾ ᱵᱚᱞᱮ ᱟᱵᱚ ᱥᱚᱢᱟᱡᱽ ᱨᱮ ᱦᱚᱲ ᱠᱚ ᱫᱤᱥᱚᱢ ᱫᱩᱱᱤᱭᱟᱹ ᱠᱚ ᱵᱚᱫᱚᱞᱚᱜ ᱠᱟᱱᱟ, ᱞᱮᱠᱤᱱ ᱟᱵᱚ ᱦᱚᱲ ᱵᱟᱵᱚᱱ ᱵᱚᱫᱚᱞᱚᱜ ᱠᱟᱱᱟ᱾ ᱱᱤᱛ ᱦᱚᱸ ᱰᱟᱹᱱ ᱯᱨᱚᱛᱷᱟ ᱨᱮ ᱵᱤᱥᱣᱟᱹᱥ ᱵᱚᱱ ᱫᱚᱦᱚᱭᱮᱫᱟ᱾ ᱟᱨ ᱟᱵᱚ ᱛᱟᱞᱟᱛᱮ ᱢᱟ ᱧᱮᱞ ᱢᱮ, ᱩᱱᱤ ᱟᱡ ᱜᱚᱜᱚ ᱜᱮ ᱜᱚᱡ ᱠᱮᱫᱮᱭᱟ ᱱᱤᱭᱟᱹ ᱰᱟᱹᱱ ᱢᱮᱱ ᱠᱟᱛᱮᱫ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱟᱢ ᱜᱚᱜᱚ, ᱟᱡ ᱜᱚᱜᱚ ᱜᱮ ᱡᱟᱱᱟᱢ ᱠᱮᱫᱮᱭᱟ ᱟᱨ ᱟᱡ ᱜᱚᱜᱚ ᱜᱮ ᱡᱚᱢᱮ ᱠᱟᱱᱟ ᱩᱱᱤ᱾ ᱚᱱᱟ ᱤᱭᱟᱹᱛᱮ ᱜᱚᱡ ᱠᱮᱫᱮᱭᱟ ᱟᱡ ᱜᱚᱜᱚ ᱜᱮ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱟᱨ ᱫᱮᱞᱟ ᱵᱚᱱ ᱯᱟᱲᱦᱟᱣᱟ ᱵᱷᱤᱛᱨᱤ ᱨᱮ, ᱡᱚ ᱵᱚᱞᱮ ᱚᱱᱟᱨᱮ ᱚᱞ ᱠᱟᱱᱟ ᱵᱷᱤᱛᱨᱤ, ᱚᱠᱟ ᱯᱚᱭᱮᱱᱴ ᱯᱚᱭᱮᱱᱴ ᱨᱮᱧ ᱞᱟᱹᱭ ᱟᱯᱮ ᱠᱟᱱᱟ, ᱚᱠᱟᱨᱮ ᱚᱞ ᱠᱟᱱ ᱵᱷᱤᱛᱨᱤ ᱨᱮ᱾ ᱩᱱᱤ ᱠᱚᱲᱟ ᱫᱚ ᱯᱮᱭᱟ ᱜᱤᱫᱽᱨᱟᱹ ᱠᱚ ᱛᱟᱦᱮᱸ ᱠᱟᱱ ᱛᱟᱭᱟ᱾ ᱞᱟᱹᱭ ᱯᱮ, ᱵᱷᱤᱛᱨᱤ ᱯᱟᱲᱦᱟᱣ ᱯᱮ ᱦᱟᱸᱜ ᱨᱩᱠᱟᱹᱣ ᱠᱟᱛᱮ, ᱴᱷᱤᱠ ᱜᱮᱭᱟ? ᱯᱮᱭᱟ ᱜᱤᱫᱽᱨᱟᱹ ᱠᱚ ᱛᱟᱦᱮᱸ ᱠᱟᱱ ᱛᱟᱭᱟ᱾ ᱟᱫᱚ ᱵᱟᱨᱭᱟ ᱫᱚᱠᱤᱱ ᱞᱟᱦᱟ ᱨᱮᱠᱤᱱ ᱵᱟᱹᱲᱤᱡ ᱮᱱᱟ, ᱪᱮᱫ ᱠᱟᱨᱚᱱ ᱛᱮ ᱪᱚ ᱵᱟᱝ᱾ ᱛᱚ ᱟᱨ ᱡᱚ ᱢᱤᱫᱴᱮᱱ ᱥᱟᱨᱮᱡ ᱠᱟᱱ, ᱩᱱᱤ ᱦᱚᱸ ᱵᱤᱢᱟᱨ ᱨᱮ ᱛᱟᱦᱮᱸ, ᱨᱩᱣᱟᱹᱜ ᱠᱟᱱᱟᱭ, ᱨᱩᱣᱟᱹᱜ ᱨᱮᱜᱮ ᱛᱟᱦᱮᱱ ᱠᱟᱱᱟ, ᱵᱚᱞᱮ ᱵᱤᱢᱟᱨ ᱨᱮ ᱛᱟᱦᱮᱱ ᱠᱟᱱᱟᱭ᱾ ᱟᱫᱚ ᱚᱱᱟ ᱮᱸᱫᱽᱨᱤ ᱛᱮ ᱡᱟᱹᱱᱤᱡ ᱟᱡ ᱜᱚᱜᱚ ᱫᱚ, ᱚᱱᱟ 65 ᱥᱟᱞ ᱨᱮᱱ ᱟᱡ ᱜᱚᱜᱚ ᱠᱟᱱᱟᱭ, 65 ᱥᱟᱞ ᱨᱮᱱ, ᱩᱱᱤ ᱢᱟ ᱧᱮᱞ ᱢᱮ ᱦᱚᱴᱚᱜ ᱞᱤᱱ ᱠᱟᱛᱮ ᱜᱚᱡ ᱠᱮᱫᱮᱭᱟ᱾ ᱛᱤᱱᱟᱹᱜ ᱦᱤᱢᱢᱚᱛ ᱛᱟᱦᱮᱸ ᱠᱟᱱᱟ ᱵᱚᱞᱮ ᱟᱡ ᱜᱚᱜᱚᱭ ᱜᱚᱡ ᱠᱮᱫᱮᱭᱟ᱾ ᱚᱠᱚᱭ ᱡᱚᱱᱚᱢ ᱢᱮ ᱩᱱᱤᱜᱮᱢ ᱜᱚᱡᱮᱭᱟ, ᱥᱮ ᱩᱱᱤᱜᱮ ᱟᱢᱨᱮᱱ ᱜᱤᱫᱽᱨᱟᱹᱭ ᱡᱚᱢ ᱠᱚᱛᱟᱢᱟ? ᱵᱟᱝ, ᱱᱤᱭᱟᱹ ᱫᱚ ᱟᱵᱚ ᱥᱚᱢᱟᱡᱽ ᱨᱮ ᱟᱹᱰᱤ ᱵᱟᱹᱲᱤᱡ ᱪᱤᱡᱽ ᱠᱟᱱᱟ᱾ ᱱᱤᱭᱟᱹ ᱪᱮᱠᱟ ᱵᱮ ᱵᱟᱹᱜᱤᱭᱟᱵᱚᱱ, ᱪᱮᱠᱟ ᱵᱚᱱ ᱵᱟᱹᱜᱤᱭᱟ, ᱪᱮᱠᱟᱛᱮ ᱱᱤᱭᱟᱹ ᱰᱟᱹᱱ ᱯᱨᱚᱛᱷᱟ ᱵᱚᱱ ᱦᱤᱲᱤᱧ ᱜᱤᱰᱤ ᱠᱟᱜᱼᱟ? ᱟᱫᱚ ᱱᱤᱭᱟᱹ ᱠᱚ ᱠᱷᱚᱵᱚᱨ ᱟᱵᱚ ᱛᱟᱞᱟᱨᱮ ᱟᱹᱰᱤ ᱟᱸᱴ ᱯᱷᱟᱭᱞᱟᱣ ᱠᱟᱱᱟ᱾ ᱟᱯᱮ ᱠᱚᱢᱮᱱᱴ ᱵᱚᱠᱥ ᱨᱮ ᱞᱟᱹᱭ ᱯᱮ ᱡᱮ ᱵᱚᱞᱮ ᱱᱤᱛ ᱦᱚᱸ ᱟᱵᱚ ᱥᱚᱢᱟᱡᱽ ᱨᱮ ᱰᱟᱹᱱ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱠᱚᱢᱮᱱᱴ ᱢᱟᱫᱽᱫᱷᱚᱢ ᱛᱮ ᱞᱟᱹᱭ ᱯᱮ ᱥᱮ ᱫᱤᱥᱚᱢ ᱦᱚᱲ ᱨᱮ ᱵᱟᱰᱟᱭ ᱦᱚᱪᱚ ᱠᱚᱯᱮ ᱱᱤᱝᱠᱟ ᱱᱤᱝᱠᱟ ᱠᱟᱛᱷᱟ᱾ ᱚᱠᱚᱭ ᱠᱚᱯᱮ ᱵᱤᱥᱣᱟᱹᱥᱚᱜ ᱠᱟᱱᱟ ᱰᱟᱹᱱ ᱨᱮ, ᱚᱱᱟ ᱦᱚᱸ ᱞᱟᱹᱭ ᱛᱟᱵᱚᱱ ᱯᱮ᱾ ᱟᱨ ᱵᱷᱤᱰᱤᱭᱳ ᱨᱮᱵᱚᱱ ᱧᱟᱯᱟᱢᱚᱜᱼᱟ᱾ ᱚᱱᱟ ᱞᱟᱹᱜᱤᱫ ᱛᱮ ᱛᱚ ᱤᱧᱟᱹᱜ ᱱᱤᱭᱟᱹ ᱪᱮᱱᱮᱞ ᱥᱟᱵᱥᱠᱨᱟᱭᱤᱵ ᱠᱟᱜ ᱯᱮ ᱟᱨ ᱯᱷᱮᱥᱵᱩᱠ ᱯᱮᱡᱽ ᱦᱚᱸ ᱯᱷᱮᱥᱵᱩᱠ ᱯᱮᱡᱽ ᱨᱮ ᱪᱟᱞᱟᱣ ᱠᱟᱛᱮ ᱚᱸᱰᱮ ᱯᱷᱚᱞᱳ ᱵᱟᱴᱚᱱ ᱫᱟᱵᱟᱣ ᱯᱮ᱾ ᱚᱱᱟ ᱫᱚ ᱪᱮᱫ ᱦᱩᱭᱩᱜ ᱠᱟᱱᱟ ᱵᱚᱞᱮ ᱤᱧᱟᱹᱜ ᱡᱟᱦᱟᱱᱟᱜ ᱵᱷᱤᱰᱤᱭᱳ ᱟᱯᱰᱮᱴ ᱯᱮ ᱧᱟᱢ ᱫᱟᱲᱮᱭᱟᱜᱼᱟ᱾ ᱟᱨ ᱟᱨᱦᱚᱸ ᱵᱚᱱ ᱧᱟᱯᱟᱢᱚᱜᱼᱟ ᱚᱱᱠᱟᱱ ᱠᱷᱚᱵᱚᱨ ᱞᱟᱹᱭᱛᱮ᱾ ᱛᱚᱵᱮ ᱟᱨᱦᱚᱸ ᱮᱴᱟᱜ ᱵᱷᱤᱰᱤᱭᱳ ᱨᱮᱵᱚᱱ ᱧᱟᱯᱟᱢᱚᱜᱼᱟ᱾ ᱡᱚᱦᱟᱨ ᱜᱮ ᱥᱟᱱᱟᱢ ᱠᱚ ᱱᱤᱭᱟᱹ ANH news channel ᱨᱮ᱾ ᱢᱟ ᱛᱚᱵᱮ ᱡᱚᱦᱟᱨ ᱜᱮ᱾